ᱟᱫᱚ ᱵᱟᱹᱧ ᱢᱟᱲᱟᱝ ᱫᱟᱲᱮᱭᱟᱜᱼᱟ, ᱤᱧ ᱫᱩᱧ ᱛᱷᱟᱠᱟᱣ ᱪᱟᱵᱟᱭᱮᱱᱟ᱾ ᱛᱮᱦᱮᱧ ᱫᱚ ᱠᱟᱹᱴᱤᱡ ᱵᱩᱞ ᱵᱩᱞ ᱫᱷᱟᱨᱟ ᱜᱤᱧ ᱵᱩᱡᱷᱟᱹᱣᱮᱜᱼᱟ᱾ ᱦᱟᱯᱮ ᱱᱟᱥᱮᱱᱟᱜ ᱱᱮᱜᱼᱮ ᱱᱮᱛᱮ ᱨᱮᱜᱤᱧ ᱫᱩᱲᱩᱵ ᱡᱤᱨᱟᱹᱜᱼᱟ, ᱤᱱᱟᱹ ᱛᱟᱭᱚᱢ ᱫᱩᱥᱨᱟᱹᱧ ᱥᱮᱱᱚᱜᱼᱟ ᱢᱟᱲᱟᱝ ᱥᱮᱫ ᱫᱚ᱾ ᱦᱟᱯᱮ ᱱᱚᱰᱮ ᱜᱤᱧ ᱡᱤᱨᱟᱹᱣ ᱦᱟᱛᱟᱲ ᱞᱮᱱ ᱜᱮ᱾ ᱮᱭ ᱵᱚᱭᱦᱟ, ᱵᱚᱭᱦᱟ, ᱦᱮᱸ ᱵᱚᱭᱦᱟ᱾ ᱦᱮᱸ? ᱚᱠᱚᱭ? ᱚᱠᱚᱭ? ᱱᱟᱛᱮ, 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 ᱱᱟᱛᱮ᱾ ᱦᱳᱭ, ᱦᱳᱭ, ᱤᱧ, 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 ᱤᱧ᱾ ᱚ, ᱚ, ᱚ᱾ ᱦᱳᱭ, ᱤᱧ᱾ ᱚ, ᱚ, ᱟᱹᱵᱤᱱ ᱜᱮ ᱵᱟ? ᱤᱧ, ᱤᱧ, ᱤᱧ ᱠᱟᱹᱱᱟᱹᱧ, ᱤᱧ᱾ ᱟᱪᱪᱷᱟ, ᱟᱪᱪᱷᱟ᱾ ᱟᱨ ᱱᱚᱰᱮ ᱪᱤᱠᱟᱹ ᱵᱤᱱ ᱫᱩᱲᱩᱵ ᱮᱱᱟ? ᱞᱟᱸᱜᱟ ᱜᱮᱵᱤᱱ ᱵᱩᱡᱷᱟᱹᱣᱮᱫᱼᱟ ᱥᱮ ᱪᱮᱫ? ᱦᱳᱭ, ᱱᱟᱥᱮᱱᱟᱜ ᱞᱟᱸᱜᱟ ᱧᱚᱜ ᱞᱤᱧ ᱵᱩᱡᱷᱟᱹᱣ ᱠᱮᱜᱼᱟ, ᱦᱮᱸ᱾ ᱟᱪᱪᱷᱟ, ᱟᱪᱪᱷᱟ᱾ ᱠᱟᱛᱷᱟ ᱫᱚ ᱦᱩᱭᱩᱜ ᱠᱟᱱᱟ, ᱮᱱᱛᱮ ᱢᱟᱲᱟᱝ ᱥᱮᱫ ᱞᱤᱧ ᱥᱮᱱᱚᱜ ᱠᱟᱱ ᱛᱟᱦᱮᱸᱫ᱾ ᱢᱟᱲᱟᱝ ᱥᱮᱱ ᱵᱤᱱ ᱥᱮᱱᱚᱜ ᱠᱟᱱ ᱛᱟᱦᱮᱸᱫ? ᱦᱳᱭ᱾ ᱟᱪᱪᱷᱟ᱾ ᱟᱫᱚ ᱟᱹᱵᱤᱱ ᱦᱚᱸ ᱢᱟᱲᱟᱝ ᱥᱮᱱ ᱵᱤᱱ ᱥᱮᱱᱚᱜ? ᱢᱟᱲᱟᱝ ᱥᱮᱱ ᱞᱤᱧ ᱪᱟᱞᱟᱜ ᱠᱟᱱᱟ, ᱛᱟᱭᱱᱚᱢ ᱥᱮᱱ ᱞᱤᱧ ᱪᱟᱞᱟᱜ ᱠᱟᱱᱟ, ᱯᱟᱹᱪᱷᱞᱟᱹ ᱥᱮᱱ ᱦᱚᱸᱞᱤᱧ ᱪᱟᱞᱟᱜ ᱠᱟᱱᱟ ᱟᱹᱞᱤᱧ ᱫᱚ᱾ ᱜᱚᱴᱟ ᱜᱮ? ᱟᱹᱞᱤᱧ ᱫᱚ ᱜᱚᱴᱟ ᱜᱮᱞᱤᱧ ᱪᱟᱞᱟᱜ ᱠᱟᱱᱟ᱾ ᱪᱚᱞᱚ ᱥᱮ ᱠᱟᱹᱴᱤᱡ ᱤᱫᱤ ᱛᱚᱨᱟ ᱞᱤᱧ ᱢᱟᱲᱟᱝ ᱥᱮᱱ᱾ ᱟᱹᱞᱤᱧᱟᱜ ᱢᱤᱫᱴᱟᱝ ᱯᱨᱚᱵᱞᱮᱢ ᱢᱟᱲᱟᱝ ᱵᱩᱡᱷᱟᱹᱣ ᱵᱤᱱ, ᱤᱱᱟᱹ ᱯᱚᱨᱮ ᱟᱹᱵᱤᱱᱟᱜ ᱯᱨᱚᱵᱞᱮᱢ ᱞᱤᱧ ᱵᱩᱡᱷᱟᱹᱣᱟ᱾ ᱟᱹᱵᱤᱱᱟᱜ ᱦᱚᱸ ᱯᱨᱚᱵᱞᱮᱢ? ᱟᱹᱞᱤᱧ ᱦᱚᱸ ᱯᱨᱚᱵᱞᱮᱢ ᱟᱠᱟᱱᱟ, ᱚᱱᱟ ᱠᱷᱟᱹᱛᱤᱨ ᱜᱮᱛᱚ ᱞᱤᱧ ᱠᱩᱞᱤᱭᱮᱫ ᱵᱤᱱᱟ᱾ ᱟᱪᱪᱷᱟ, ᱠᱟᱹᱴᱤᱡ ᱥᱟᱵᱤᱧ ᱵᱤᱱ᱾ ᱴᱷᱤᱠ, ᱴᱷᱤᱠ, ᱴᱷᱤᱠ᱾ ᱢᱟᱥᱮ, ᱢᱟᱥᱮ ᱵᱮᱨᱮᱫ ᱞᱮᱱ ᱵᱤᱱ᱾ No, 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 no. ᱪᱮᱞᱮ, ᱪᱮᱞᱮ, ᱜᱟᱱᱚᱜᱼᱟ? ᱟᱹᱵᱤᱱ ᱥᱟᱵ ᱟᱠᱟᱱᱟ, ᱦᱚᱸ᱾ ᱟᱹᱵᱤᱱ ᱥᱟᱵ ᱠᱮᱴᱮᱡ ᱦᱚᱪᱚᱧ ᱢᱮ᱾ ᱴᱷᱤᱠ ᱜᱮᱭᱟ, ᱴᱷᱤᱠ ᱜᱮᱭᱟ, ᱢᱟ ᱥᱟᱵ ᱠᱮᱴᱮᱡ ᱮᱱᱟᱢ᱾ ᱴᱮᱸᱰᱟᱨ ᱧᱚᱜ᱾ ᱦᱮᱸ, ᱟᱨ ᱪᱮᱫ ᱠᱟᱛᱷᱟ ᱢᱟᱥᱮ? ᱟᱪᱪᱷᱟ, ᱟᱹᱵᱤᱱ ᱢᱟ ᱡᱟᱦᱟᱸ ᱞᱮᱠᱟ ᱱᱤᱛᱚᱜ ᱚᱵᱚᱥᱛᱷᱟ ᱟᱠᱟᱱᱟᱵᱤᱱ, ᱦᱮᱸ᱾ ᱟᱹᱞᱤᱧᱟᱜ ᱢᱚᱱᱮ ᱦᱚᱸ ᱚᱱᱠᱟ ᱜᱮ ᱠᱚᱰᱚᱡ ᱠᱚᱰᱚᱡᱚᱜ ᱠᱟᱱᱟ, ᱵᱩᱡᱷᱟᱹᱣ ᱥᱮ? ᱦᱮᱸ᱾ ᱚᱠᱟ ᱥᱮᱫ ᱨᱮ ᱵᱷᱟᱹᱴᱤ ᱢᱮᱱᱟᱜᱼᱟ, ᱦᱮᱸ᱾ ᱚᱱᱟ ᱜᱮᱵᱤᱱ ᱫᱮᱠᱷᱟᱣ ᱟᱹᱫᱤᱧ ᱠᱷᱟᱱ ᱢᱟ ᱜᱟᱱᱚᱜᱼᱟ, ᱟᱫᱚ ᱤᱧ ᱦᱚᱸ ᱚᱱᱟ ᱵᱷᱟᱹᱴᱤᱧ ᱪᱟᱞᱟᱣ ᱧᱚᱜ ᱠᱚᱜᱼᱟ᱾ ᱦᱟᱯᱮ, ᱩᱞᱤ ᱫᱟᱜ ᱩᱫ᱾ ᱩᱞᱤ ᱫᱟᱜ ᱵᱤᱱ ᱩᱫᱮᱜᱼᱟ? ᱟᱹᱰᱤ ᱵᱮᱥ ᱠᱟᱛᱷᱟ ᱵᱤᱱ ᱞᱟᱹᱭᱮᱜᱼᱟ᱾ ᱮ ᱜᱚᱢᱠᱮ, ᱮ ᱵᱚᱭᱦᱟ, ᱟᱹᱰᱤ ᱵᱮᱥ ᱠᱟᱛᱷᱟ ᱵᱤᱱ ᱞᱟᱹᱭᱮᱜᱼᱟ᱾ ᱯᱩᱭᱥᱟᱹ ᱦᱮᱱᱟᱜ ᱛᱟᱹᱵᱤᱱᱟ? ᱯᱩᱭᱥᱟᱹ ᱢᱮᱱᱟᱜᱼᱟ᱾ ᱯᱩᱭᱥᱟᱹ ᱢᱮᱱᱟᱜᱼᱟ᱾ ᱵᱷᱟᱹᱴᱤᱢ ᱪᱟᱞᱟᱜ, ᱯᱩᱭᱥᱟᱹ ᱵᱟᱭ ᱛᱟᱦᱮᱱᱟ? ᱦᱳᱭ᱾ ᱟᱹᱵᱤᱱ ᱜᱮ ᱞᱟᱹᱭ ᱵᱤᱱ᱾ ᱠᱟᱛᱷᱟ ᱫᱚ ᱦᱩᱭᱩᱜ ᱠᱟᱱᱟ, ᱤᱧᱟᱹᱜ ᱫᱚ ᱪᱟᱵᱟᱭᱮᱱᱟ, ᱤᱧ ᱫᱚ ᱥᱮᱛᱟᱜ ᱠᱷᱚᱱᱤᱧ ᱢᱟᱨᱟᱭᱮᱱᱟ᱾ ᱟᱪᱪᱷᱟ, ᱟᱪᱪᱷᱟ, ᱟᱪᱪᱷᱟ᱾ ᱚᱱᱟ ᱫᱚ ᱪᱟᱵᱟᱭᱮᱱᱟ᱾ ᱟᱫᱚ ᱪᱟᱞᱟᱣ ᱠᱚᱜᱼᱟ ᱵᱤᱱ ᱦᱩᱱᱟᱹᱝ᱾ ᱪᱟᱞᱟᱜ ᱟᱹᱞᱤᱧ ᱦᱩᱱᱟᱹᱝ, ᱵᱷᱟᱹᱴᱤ ᱵᱤᱱ ᱫᱮᱠᱷᱟᱣ ᱟᱹᱞᱤᱧ ᱠᱷᱟᱱ ᱟᱹᱞᱤᱧ ᱞᱤᱧ ᱪᱟᱞᱟᱜᱼᱟ, ᱟᱹᱵᱤᱱ ᱪᱮᱫ ᱦᱚᱸ ᱯᱚᱨᱤᱥᱨᱚᱢ ᱵᱟᱭ ᱦᱩᱭ ᱫᱟᱲᱮᱭᱟᱜᱼᱟ᱾ ᱵᱟᱝᱟ, ᱚᱱᱠᱟ ᱫᱮᱠᱷᱟᱣ ᱫᱚ ᱵᱟᱝ᱾ ᱟᱫᱚ? ᱢᱮᱱᱠᱷᱟᱱ ᱢᱤᱫᱴᱟᱝ ᱠᱟᱹᱢᱤ ᱦᱩᱭ ᱟᱵᱤᱱᱟ᱾ ᱠᱟᱹᱢᱤ ᱦᱩᱭ ᱟᱹᱞᱤᱧᱟ? ᱤᱧ ᱦᱚᱸ ᱠᱟᱹᱴᱤᱡ ᱵᱤᱱ ᱦᱟᱹᱴᱤᱧᱤᱧᱟ, ᱤᱱᱟᱹ ᱠᱷᱟᱱ ᱫᱚᱧ ᱫᱮᱠᱷᱟᱣ ᱟᱵᱤᱱᱟ, ᱵᱟᱠᱷᱟᱡ ᱫᱚ ᱢᱟᱹᱴᱷᱩ᱾ ᱛᱟᱨ ᱢᱟᱱᱮ ᱵᱷᱟᱹᱴᱤᱧ ᱪᱟᱞᱟᱜ ᱤᱧ, ᱠᱤᱨᱤᱧᱟᱹᱧ ᱤᱧ, ᱯᱩᱭᱥᱟᱹ ᱦᱚᱸᱧ ᱮᱢᱟ ᱤᱧ, ᱟᱨ ᱧᱩ ᱫᱚ ᱱᱟᱦᱟᱜ ᱟᱢ ᱦᱚᱸᱢ ᱢᱮᱥᱟᱜᱼᱟ᱾ ᱟᱫᱚ ᱛᱚᱵᱮ ᱟᱢ ᱛᱮ ᱥᱮᱱᱚᱜ ᱢᱮ, ᱵᱷᱟᱹᱴᱤ ᱵᱟᱨᱤᱧ ᱫᱮᱠᱷᱟᱣ ᱟᱢᱟ ᱤᱧ, ᱡᱷᱚᱛᱚᱱᱟᱜ ᱮᱢ ᱠᱚᱨᱟᱣᱟ ᱟᱢ, ᱵᱷᱟᱹᱴᱤᱧ ᱫᱮᱠᱷᱟᱣ ᱟᱢᱟ ᱤᱧ᱾ ᱟᱫᱚ ᱧᱩ ᱫᱚ ᱵᱟᱹᱧ ᱜᱚᱲᱚᱣᱟᱢᱟ ᱤᱧ? ᱢᱟᱥᱮ ᱞᱟᱹᱭ ᱢᱮ᱾ ᱴᱷᱤᱠ, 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 ᱴᱷᱤᱠ᱾ ᱴᱷᱤᱠ ᱜᱮᱭᱟ, ᱴᱷᱤᱠ ᱜᱮᱭᱟ, ᱵᱟᱱᱟ ᱦᱚᱲ ᱜᱮᱞᱟᱝ ᱪᱟᱞᱟᱜᱼᱟ᱾ ᱯᱤᱭᱳᱨ ᱢᱩᱦᱞᱤ, ᱯᱤᱭᱳᱨ ᱫᱮᱥᱤ ᱢᱟᱛᱠᱚᱢ ᱨᱟᱥᱟ᱾ ᱯᱩᱨᱟᱹ ᱢᱟᱛᱠᱚᱢ ᱨᱟᱥᱟ ᱛᱚ? ᱯᱩᱨᱟᱹ ᱢᱟᱛᱠᱚᱢ ᱨᱟᱥᱟ, ᱚᱨᱤᱡᱤᱱᱟᱞ᱾ ᱚᱨᱤᱡᱤᱱᱟᱞ? ᱟᱪᱪᱷᱟ, ᱴᱷᱤᱠ ᱜᱮᱭᱟ, ᱛᱟᱦᱚᱞᱮ ᱞᱟᱝ ᱪᱟᱞᱟᱜᱼᱟ᱾ ᱪᱟᱞᱟᱜ ᱟᱞᱟᱝ, ᱪᱚᱞᱚ᱾ ᱪᱟᱞᱟᱜ ᱟᱞᱟᱝ᱾ ᱪᱟᱞᱟᱜ ᱟᱞᱟᱝ᱾ ᱠᱟᱹᱴᱤᱡ ᱱᱚᱰᱮ, ᱦᱟᱸᱜ, ᱱᱚᱰᱮ, ᱠᱟᱹᱴᱤᱡ, ᱱᱚᱰᱮ, ᱱᱚᱰᱮ᱾ ᱤᱧ ᱠᱟᱹᱴᱤᱡ ᱛᱟᱞᱟᱝ ᱥᱟᱵ ᱦᱩᱭᱩᱜᱼᱟ᱾ ᱴᱷᱤᱠ, ᱴᱷᱤᱠ, ᱱᱚᱰᱮ ᱜᱟᱛᱮᱜ ᱢᱮ ᱛᱟᱞᱟᱝ᱾ ᱴᱷᱤᱠ ᱜᱮᱭᱟ, ᱫᱮᱞᱟ᱾ ᱠᱟᱹᱴᱤᱡ ᱥᱟᱵ ᱦᱩᱭᱩᱜᱼᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱪᱟᱞᱟᱜ ᱟᱞᱟᱝ ᱛᱚ, ᱟᱨ ᱪᱮᱫ? ᱮᱭᱟ, ᱚᱲᱟᱜ ᱦᱚᱲ ᱠᱚᱫᱚ ᱠᱚ ᱚᱠᱟ ᱪᱟᱵᱟᱭᱮᱱᱟ? ᱫᱷᱟᱹᱴ ᱥᱟᱞᱟ, ᱦᱤᱲᱤᱧ ᱠᱮᱜᱼᱟᱹᱧ᱾ ᱯᱟᱹᱨᱣᱟᱹ ᱠᱚ ᱪᱚᱸᱫᱟ ᱠᱟᱜᱼᱟ, ᱚᱱᱟ ᱫᱚᱧ ᱦᱤᱲᱤᱧ ᱠᱮᱜᱼᱟ᱾ ᱠᱩᱰᱟᱹᱢ ᱥᱮᱫ ᱨᱮᱠᱚ ᱪᱚᱸᱫᱟ ᱠᱟᱜᱼᱟ᱾ ᱮ ᱦᱤᱞᱤ, ᱦᱤᱞᱤ, ᱮ ᱦᱤᱞᱤ, ᱦᱤᱞᱤ, ᱫᱮᱥᱮ ᱵᱮᱥᱮ ᱱᱚᱛᱮ ᱦᱮᱡ ᱞᱮᱱ ᱢᱮ᱾ ᱫᱮ, ᱫᱮ, ᱦᱮᱡ ᱞᱮᱱ ᱢᱮ᱾ ᱵᱚᱭᱦᱟ, ᱭᱟ, ᱚᱱᱛᱮ ᱨᱮᱫᱚ ᱪᱮᱫᱟᱜ ᱮᱢ ᱛᱤᱸᱜᱩᱭᱮᱱᱟ? ᱱᱚᱛᱮ ᱦᱤᱡᱩᱜ ᱢᱮ, ᱱᱚᱛᱮ, ᱱᱚᱛᱮ ᱦᱤᱡᱩᱜ ᱢᱮ᱾ ᱱᱚᱣᱟ ᱫᱚ ᱟᱯᱱᱟᱨ ᱚᱲᱟᱜ ᱜᱮ ᱵᱷᱟᱹᱵᱤ ᱢᱮ, ᱱᱚᱣᱟ ᱫᱚ ᱟᱵᱚ ᱦᱤᱞᱤ ᱛᱟᱠᱚ ᱚᱲᱟᱜ ᱠᱟᱱᱟ, ᱵᱩᱡᱷᱟᱹᱣ? ᱟᱪᱪᱷᱟ, ᱟᱪᱪᱷᱟ, ᱱᱚᱛᱮ, ᱟᱪᱪᱷᱟ᱾ ᱱᱚᱛᱮ ᱫᱩᱲᱩᱵ᱾ ᱴᱷᱤᱠ ᱜᱮᱭᱟ, ᱴᱷᱤᱠ ᱜᱮᱭᱟ᱾ ᱫᱮ, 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 ᱟᱹᱜᱩ ᱦᱚᱪᱚ ᱠᱚᱢ ᱫᱮ᱾ ᱞᱟᱹᱭ ᱠᱟᱜ ᱠᱚ, ᱞᱟᱹᱭ ᱠᱟᱜ ᱠᱚ᱾ ᱦᱤᱡᱩᱜ ᱠᱟᱱᱟ ᱠᱤᱱ᱾ ᱦᱳᱭ, ᱦᱳᱭ, ᱫᱮ, ᱟᱹᱜᱩ ᱦᱚᱪᱚ ᱠᱚᱢ᱾ ᱦᱤᱞᱤ, ᱦᱤᱞᱤ᱾ ᱪᱮᱫ ᱵᱟᱝᱨᱩᱢ ᱠᱟᱞ ᱠᱟᱞᱟᱣ ᱦᱚᱦᱚᱭᱮᱫᱼᱟ? ᱟᱫᱚ ᱵᱟᱝᱨᱩᱣᱟᱜ ᱟᱲᱟᱝ ᱫᱚ ᱵᱟᱢ ᱟᱸᱡᱚᱢ ᱴᱷᱤᱠᱟᱹᱭᱟ, ᱦᱤᱞᱤ? ᱟᱸᱡᱚᱢ ᱴᱷᱤᱠᱟᱹ ᱟᱠᱟᱫ ᱟᱹᱧ ᱥᱮ᱾ ᱦᱤᱞᱤ, ᱠᱟᱛᱷᱟ ᱫᱚ ᱪᱮᱫ ᱦᱚᱸ ᱵᱟᱝ᱾ ᱟᱫᱚ ᱦᱩᱱᱟᱹᱝ ᱢᱤᱫ ᱵᱳᱛᱚᱞ ᱜᱟᱱ ᱜᱟᱱᱚᱜᱼᱟ ᱥᱮ? ᱭᱟ, ᱦᱮᱱᱟᱝ ᱠᱷᱚᱱ ᱫᱤᱱ ᱥᱟᱨᱟᱢ ᱦᱤᱡᱩᱜ ᱠᱟᱱᱟ, ᱧᱩ ᱤᱫᱤᱭᱮᱫᱼᱟ, ᱚᱱᱟ ᱵᱟᱢ ᱯᱚᱴᱟᱜ ᱠᱟᱱᱟ ᱥᱮ ᱪᱮᱫ? ᱦᱤᱞᱤ, ᱪᱮᱫ ᱤᱧ ᱞᱟᱹᱭᱟ, ᱤᱧ ᱵᱟᱠᱷᱨᱟ ᱫᱚ ᱵᱟᱝ᱾ ᱟᱫᱚ? ᱯᱮᱥᱮᱧᱡᱟᱨ ᱤᱧ ᱟᱹᱜᱩ ᱠᱟᱜ, ᱵᱟᱝ, ᱯᱮᱥᱮᱧᱡᱟᱨ᱾ ᱠᱟᱥᱴᱚᱢᱟᱨ ᱤᱧ ᱟᱹᱜᱩ ᱠᱟᱜ ᱢᱮ᱾ ᱚ, ᱱᱩᱭ ᱵᱚᱭᱦᱟ ᱫᱚ? ᱦᱳᱭ, ᱦᱳᱭ, ᱱᱩᱭ ᱠᱟᱥᱴᱚᱢᱟᱨ ᱤᱧ ᱟᱹᱜᱩ ᱠᱟᱫᱮ᱾ ᱟᱫᱚ ᱱᱚᱜᱼᱚ ᱱᱚᱣᱟ ᱜᱮ ᱠᱟᱹᱴᱤᱡ ᱛᱤᱱᱟᱹᱜ ᱨᱮᱭᱟᱜ ᱤᱧ ᱟᱹᱜᱩᱣᱟᱵᱤᱱ? ᱛᱮᱛᱟᱝ ᱠᱟᱫᱮᱭᱟ᱾ ᱫᱮᱥᱮ, ᱢᱤᱫ ᱵᱳᱛᱚᱞ ᱜᱟᱱ ᱟᱹᱜᱩᱭ ᱵᱮᱱ᱾ ᱢᱤᱫ ᱵᱳᱛᱚᱞ? ᱢᱤᱫ ᱵᱳᱛᱚᱞ ᱜᱟᱱ ᱟᱹᱜᱩ ᱞᱮᱵᱮᱱ ᱫᱮᱥᱮ᱾ ᱜᱤᱞᱟᱹᱥ ᱫᱚ ᱵᱟᱨᱭᱟ ᱟᱹᱜᱩᱭ᱾ ᱟᱪᱪᱷᱟ, ᱴᱷᱤᱠ ᱜᱮᱭᱟ᱾ ᱜᱤᱞᱟᱹᱥ ᱫᱚ ᱵᱟᱨᱭᱟ᱾ ᱦᱳᱭ, ᱜᱤᱞᱟᱹᱥ ᱫᱚ ᱱᱟᱦᱟᱜ ᱵᱟᱨᱭᱟ ᱟᱹᱜᱩᱭ ᱵᱮᱱ᱾ ᱵᱩᱡᱷᱟᱹᱣ ᱵᱚᱭᱦᱟ? ᱦᱮᱸ, ᱦᱮᱸ᱾ ᱟᱫᱚ ᱟᱯᱱᱟᱨᱟᱜ ᱚᱲᱟᱜ ᱢᱮᱱᱛᱮ ᱜᱮ ᱵᱷᱟᱹᱵᱤ ᱢᱮ, ᱦᱮᱸ? ᱴᱷᱤᱠ, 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 ᱴᱷᱤᱠ᱾ ᱫᱤᱱ ᱜᱤᱧ ᱦᱮᱡ ᱵᱟᱲᱟᱜᱼᱟ᱾ ᱢᱤᱫ ᱵᱳᱛᱚᱞ ᱟᱹᱜᱩᱭ ᱢᱮ ᱟᱨ ᱵᱟᱨᱭᱟ ᱜᱟᱱ ᱜᱤᱞᱟᱹᱥ᱾ ᱦᱮᱸ, ᱫᱤᱱ ᱜᱤᱧ ᱦᱮᱡ ᱵᱟᱲᱟᱜᱼᱟ᱾ ᱦᱳᱭ, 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 ᱦᱳᱭ᱾ ᱱᱚᱰᱮ ᱤᱧ ᱫᱩᱲᱩᱵ ᱡᱤᱨᱟᱹᱜ ᱛᱟᱞᱟᱝ᱾ ᱴᱷᱤᱠ ᱜᱮᱭᱟ, ᱱᱚᱰᱮ ᱫᱩᱲᱩᱵ ᱢᱮ ᱛᱟᱞᱟᱝ᱾ ᱱᱚᱜᱼᱚᱭ ᱟᱹᱜᱩ ᱠᱮᱜᱼᱟ᱾ ᱚᱦᱚ, ᱱᱩᱭ ᱫᱚ ᱱᱚᱣᱟ ᱚᱲᱟᱜ ᱨᱤᱱᱤᱡ ᱠᱩᱲᱤ ᱜᱤᱫᱽᱨᱟᱹ᱾ ᱟᱪᱪᱷᱟ, ᱟᱪᱪᱷᱟ, ᱦᱳᱭ᱾ ᱟᱪᱪᱷᱟ᱾ ᱮ ᱵᱤᱴᱤ, ᱟᱢ ᱛᱤᱥᱮᱢ ᱪᱷᱟᱹᱲᱩᱭ ᱚᱰᱚᱠ ᱮᱱᱛᱮ? ᱪᱷᱟᱹᱲᱩᱭ ᱚᱰᱚᱠ ᱫᱚ ᱵᱟᱝᱟ, ᱟᱹᱣᱨᱤ ᱠᱚ ᱡᱟᱶᱟᱭᱤᱧᱟ ᱤᱧ ᱫᱚ᱾ ᱚᱦ, ᱤᱧ ᱫᱩᱧ ᱦᱤᱲᱤᱧ ᱠᱟᱜᱼᱟ᱾ ᱚᱦ, ᱟᱢ ᱫᱚ ᱛᱚᱵᱮ ᱵᱟᱝ᱾ ᱵᱟᱝᱨᱩ ᱪᱚᱛᱚᱜ ᱫᱚ ᱚᱦ, ᱱᱚᱰᱮ ᱪᱷᱟᱹᱲᱩᱭ ᱫᱚ ᱥᱤᱧ ᱵᱟᱝᱟ, ᱵᱟᱝᱟ, ᱦᱟᱱᱟ ᱚᱲᱟᱜ ᱨᱤᱱᱤᱡ, ᱦᱟᱱᱟ ᱚᱲᱟᱜ ᱨᱤᱱᱤᱡ᱾ ᱟᱢ ᱞᱮᱠᱟ ᱜᱮ ᱢᱮᱫ ᱱᱟᱣᱟ ᱛᱟᱭ ᱥᱮ, ᱟᱫᱚ ᱵᱟᱹᱧ ᱴᱷᱤᱠᱟᱹᱭᱮᱫᱼᱟ᱾ ᱴᱷᱤᱠ ᱜᱮᱭᱟ᱾ ᱮ ᱵᱤᱴᱤ, ᱪᱮᱫ ᱵᱩᱛᱩᱞᱮᱢ ᱟᱹᱜᱩᱣᱟᱫ ᱞᱤᱧᱟ? ᱯᱩᱭᱥᱟᱹ ᱵᱟᱹᱞᱤᱧ ᱮᱢᱚᱜᱼᱟ᱾ ᱦᱮᱸ, ᱦᱤᱨᱤᱡᱚᱜ ᱠᱟᱱᱟ᱾ ᱯᱩᱭᱥᱟᱹ ᱵᱟᱹᱞᱤᱧ ᱮᱢᱚᱜᱼᱟ᱾ ᱢᱟ, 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 ᱞᱟᱜᱮ ᱫᱩᱞ ᱢᱮ, ᱢᱟ᱾ ᱯᱟᱣᱟᱨ ᱜᱮᱭᱟ, ᱯᱟᱣᱟᱨ ᱜᱮᱭᱟ᱾ ᱯᱟᱣᱟᱨ ᱜᱮᱭᱟ ᱢᱟᱱᱮ ᱮᱠᱫᱚᱢ, ᱟᱪᱪᱷᱟ ᱵᱤᱴᱤ, ᱪᱟᱠᱷᱱᱟ ᱠᱚ ᱪᱮᱫ ᱠᱚ ᱧᱟᱢᱚᱜᱼᱟ? ᱪᱟᱠᱷᱱᱟ? ᱦᱮᱸ? ᱦᱮᱱᱟᱜ? ᱦᱳᱭ᱾ ᱪᱟᱠᱷᱱᱟ ᱠᱟᱹᱴᱤᱡ ᱮᱢ ᱟᱹᱜᱩ ᱞᱮᱠᱷᱟᱱ ᱫᱚ ᱱᱟᱯᱟᱭ ᱠᱚᱜᱼᱟ᱾ ᱠᱟᱹᱴᱤᱡ ᱫᱩᱥᱮ ᱫᱩᱥᱮ ᱡᱟᱦᱟᱱᱟᱜ ᱜᱮ ᱟᱹᱜᱩᱭ᱾ ᱫᱩ, ᱫᱩ, ᱫᱩ᱾ ᱪᱟᱠᱷᱱᱟ ᱠᱚᱫᱚ ᱵᱟᱞᱟᱝ ᱛᱟᱺᱜᱤᱭᱟ᱾ ᱪᱟᱠᱷᱱᱟ ᱫᱚ ᱵᱟᱝ᱾ ᱵᱟᱝᱟ, ᱢᱟ ᱨᱟᱠᱟᱵ ᱢᱮ ᱛᱟᱞᱟᱝ᱾ ᱦᱟᱯᱮ, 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 ᱦᱤᱡᱩᱜ ᱠᱟᱱᱟᱭ ᱵᱤᱴᱤ, ᱦᱤᱡᱩᱜ᱾ ᱫᱟ ᱵᱤᱴᱤ, ᱫᱟ, ᱟᱹᱜᱩᱭ ᱢᱮ, ᱟᱹᱜᱩᱭ ᱢᱮ, ᱟᱹᱜᱩᱭ ᱢᱮ᱾ ᱱᱚᱜᱼᱚᱭ᱾ ᱦᱮᱸ᱾ ᱚ, ᱴᱷᱤᱠ᱾ ᱴᱷᱤᱠ, ᱴᱷᱤᱠ᱾ ᱚᱸᱰᱮ ᱡᱷᱟᱠᱟᱥ ᱪᱟᱠᱷᱱᱟ᱾ ᱚᱸᱰᱮ ᱡᱷᱟᱠᱟᱥ ᱪᱟᱠᱷᱱᱟ᱾ ᱪᱮᱫ? ᱵᱮᱥ ᱵᱩᱡᱷᱟᱹᱜ ᱠᱟᱱᱟ ᱥᱮ? ᱜᱟᱱᱚᱜᱼᱟ ᱥᱮ? ᱟᱪᱪᱷᱟ, ᱢᱟ ᱞᱟᱝ ᱧᱩ ᱞᱮᱜᱮ ᱢᱟ᱾ ᱪᱮᱥ ᱧᱚᱜ ᱟᱞᱟᱝ, ᱦᱮᱸ? ᱦᱳᱭ, ᱢᱟ, ᱪᱮᱥ ᱧᱚᱜ ᱟᱞᱟᱝ, ᱦᱮᱸ᱾ ᱪᱮᱥ ᱧᱚᱜ ᱟᱞᱟᱝ᱾ ᱦᱮᱸ᱾ ᱵᱮᱥ, ᱚᱠᱟ, ᱮᱴᱟᱜ ᱥᱮᱱ ᱪᱮᱫᱟᱜ ᱵᱟᱹᱵᱤᱱ ᱵᱟᱡᱟᱣ ᱞᱮᱱᱟ? ᱟᱹᱵᱤᱱ ᱜᱮᱛᱚ? ᱵᱮᱥ, ᱟᱹᱵᱤᱱ ᱜᱮᱛᱚ ᱮᱴᱟᱜ ᱥᱮᱱ ᱵᱤᱱ ᱵᱟᱡᱟᱣ ᱧᱚᱜᱟ ᱥᱮ? ᱟᱨᱦᱚᱸ ᱧᱮᱞ ᱵᱤᱱ ᱮᱴᱟᱜ ᱥᱮᱱ᱾ ᱤᱧ ᱢᱟ ᱱᱚᱰᱮ ᱜᱮ ᱢᱤᱱᱟᱹᱧᱟ᱾ ᱡᱚᱛᱚ ᱵᱤᱱ ᱦᱤᱨᱤᱡ ᱪᱟᱵᱟ᱾ ᱤᱱᱟᱹ ᱜᱮᱞᱟᱝ ᱪᱮᱥᱟ, ᱧᱩᱭ ᱵᱤᱱ, ᱧᱩᱭ ᱵᱤᱱ, ᱧᱩᱭ ᱵᱤᱱ᱾ ᱵᱟᱝ ᱵᱟᱡᱟᱣ ᱟᱠᱟᱱ ᱫᱚ, ᱟᱨ ᱤᱧ ᱫᱚ ᱵᱟᱹᱧ ᱤᱫᱤᱭᱟ, ᱟᱫᱚ ᱱᱚᱣᱟ ᱟᱹᱜᱩᱭ ᱵᱤᱱ᱾ ᱜᱟᱱ ᱟᱠᱟᱱᱟ᱾ ᱜᱟᱱ ᱟᱠᱟᱱᱟ ᱥᱮ? ᱜᱟᱱ ᱟᱠᱟᱱᱟ᱾ ᱢᱟ, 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 ᱧᱩᱭ ᱵᱤᱱ᱾ Oh no! ᱪᱮᱞᱮ ᱢᱟᱞᱴᱟ ᱴᱷᱤᱠ ᱜᱮ ᱵᱩᱡᱷᱟᱹᱜ ᱠᱟᱱᱟ ᱛᱚ? ᱮᱠ ᱱᱚᱢᱵᱚᱨ᱾ ᱮᱠ ᱱᱚᱢᱵᱚᱨ᱾ ᱮᱠ ᱱᱚᱢᱵᱚᱨ ᱢᱟᱞ᱾